ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱵᱚᱭᱦᱟ ᱠᱚ, ᱡᱮ ᱱᱮᱥ ᱥᱚᱦᱨᱟᱭ ᱯᱚᱨᱚᱵᱽ ᱞᱟᱹᱜᱤᱫ ᱛᱮ ᱟᱵᱚ ᱥᱟᱱᱛᱟᱞ ᱟᱹᱫᱤᱵᱟᱹᱥᱤ ᱠᱚ ᱪᱷᱩᱴᱤ ᱵᱚᱱ ᱧᱟᱢᱮᱜᱼᱟ᱾ ᱦᱮᱸ, ᱥᱟᱹᱨᱤ ᱜᱮᱯᱮ ᱟᱸᱡᱚᱢ ᱟᱠᱟᱫᱼᱟ ᱡᱮ ᱟᱵᱚ ᱥᱟᱱᱛᱟᱞ ᱟᱹᱫᱤᱵᱟᱹᱥᱤ ᱞᱟᱹᱜᱤᱫ ᱛᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱟᱵᱚᱣᱟᱜ ᱦᱟᱹᱛᱤ ᱞᱮᱠᱟᱱ ᱯᱚᱨᱚᱵᱽ ᱞᱟᱹᱜᱤᱫ ᱛᱮ 2 ᱫᱤᱱ ᱨᱮᱱᱟᱜ ᱱᱮᱥ ᱪᱷᱩᱴᱤ ᱵᱚᱱ ᱧᱟᱢ ᱟᱠᱟᱫᱼᱟ᱾ ᱛᱚ ᱱᱚᱣᱟ ᱫᱚ ᱡᱷᱟᱲᱠᱷᱚᱸᱰ ᱯᱚᱱᱚᱛ ᱞᱟᱹᱜᱤᱫ ᱠᱟᱱᱟ᱾ ᱟᱨ ᱡᱷᱟᱲᱠᱷᱚᱸᱰ ᱯᱚᱱᱚᱛ ᱨᱮᱱ ᱥᱚᱨᱠᱟᱨ, ᱡᱟᱦᱟᱸᱭ ᱫᱚ ᱱᱤᱛᱚᱜ ᱢᱩᱠᱷᱭᱚᱢᱚᱱᱛᱨᱤ ᱢᱮᱱᱟᱭ ᱦᱮᱢᱚᱱᱛ ᱥᱚᱨᱮᱱ, ᱥᱤᱨᱟᱹ ᱢᱚᱱᱛᱨᱤ ᱦᱮᱢᱚᱱᱛ ᱥᱚᱨᱮᱱ, ᱩᱱᱤ ᱜᱮ ᱦᱟᱸᱜ ᱱᱚᱣᱟ ᱪᱷᱩᱴᱤ ᱫᱚᱭ ᱡᱟᱹᱨᱤ ᱟᱠᱟᱫᱟ᱾ ᱛᱚᱵᱮ ᱫᱮᱞᱟ ᱱᱚᱣᱟ ᱵᱚᱱ ᱜᱟᱞᱢᱟᱨᱟᱣ ᱞᱮᱜᱮ ᱡᱮ ᱚᱠᱟ ᱦᱤᱞᱳᱜ ᱟᱵᱚ ᱫᱚ ᱪᱷᱩᱴᱤ ᱵᱚᱱ ᱧᱟᱢ ᱟᱠᱟᱫᱼᱟ, ᱚᱠᱟ ᱢᱟᱹᱦᱤᱛ ᱦᱤᱞᱳᱜ ᱟᱵᱚ ᱪᱷᱩᱴᱤ ᱵᱚᱱ ᱧᱟᱢ ᱟᱠᱟᱫᱼᱟ᱾ ᱢᱮᱱᱠᱷᱟᱱ ᱚᱱᱟ ᱠᱷᱚᱱ ᱞᱟᱦᱟᱨᱮ ᱟᱵᱚ ᱱᱚᱣᱟ ᱵᱚᱱ ᱜᱟᱞᱢᱟᱨᱟᱣᱟ ᱡᱮ ᱱᱚᱣᱟ ᱥᱤᱧᱚᱛ ᱫᱤᱥᱚᱢ ᱨᱮ ᱥᱮ ᱵᱷᱟᱨᱚᱛ ᱫᱤᱥᱚᱢ ᱨᱮ ᱱᱚᱣᱟ ᱥᱚᱦᱨᱟᱭ ᱯᱚᱨᱚᱵᱽ ᱫᱚ ᱚᱠᱟ ᱚᱠᱟ ᱴᱚᱴᱷᱟ ᱨᱮ ᱚᱠᱟ ᱪᱟᱸᱫᱚ ᱵᱚᱱ ᱢᱟᱱᱟᱣ ᱛᱟᱦᱮᱱᱟ᱾ ᱛᱚᱵᱮ ᱡᱚᱛᱚ ᱠᱚᱜᱮ ᱵᱚᱱ ᱵᱟᱰᱟᱭ ᱜᱮᱭᱟ ᱡᱮ ᱱᱚᱣᱟ ᱥᱚᱦᱨᱟᱭ ᱯᱚᱨᱚᱵᱽ ᱫᱚ ᱟᱵᱚ ᱥᱟᱱᱛᱟᱞ ᱟᱹᱫᱤᱵᱟᱹᱥᱤ ᱠᱚᱣᱟᱜ ᱡᱚᱛᱚ ᱠᱷᱚᱱ ᱢᱟᱨᱟᱝ ᱯᱚᱨᱚᱵᱽ ᱠᱟᱱᱟ᱾ ᱟᱨ ᱱᱚᱣᱟ ᱫᱚ ᱟᱵᱚ ᱦᱟᱹᱛᱤ ᱞᱮᱠᱟᱱ ᱯᱚᱨᱚᱵᱽ ᱦᱚᱸᱵᱚᱱ ᱢᱮᱛᱟᱜᱼᱟ᱾ ᱮᱱᱠᱟ ᱢᱟ ᱱᱚᱣᱟ ᱥᱚᱦᱨᱟᱭ ᱯᱚᱨᱚᱵᱽ ᱱᱚᱣᱟ ᱥᱤᱧᱚᱛ ᱫᱤᱥᱚᱢ ᱥᱮ ᱵᱷᱟᱨᱚᱛ ᱫᱤᱥᱚᱢ ᱨᱮ ᱥᱮ ᱥᱤᱧᱚᱛ ᱫᱤᱥᱚᱢ ᱠᱷᱚᱱ ᱵᱟᱦᱨᱮ ᱫᱤᱥᱚᱢ ᱨᱮ ᱡᱟᱦᱟᱸ ᱠᱚᱨᱮ ᱟᱵᱚ ᱥᱟᱱᱛᱟᱞ ᱟᱹᱫᱤᱵᱟᱹᱥᱤ ᱠᱚ ᱢᱮᱱᱟᱜ ᱠᱚᱣᱟ, ᱡᱩᱫᱟᱹ ᱡᱩᱫᱟᱹ ᱴᱚᱴᱷᱟ ᱨᱮ ᱡᱩᱫᱟᱹ ᱡᱩᱫᱟᱹ ᱢᱟᱹᱦᱤᱛ ᱨᱮᱠᱚ ᱢᱟᱱᱟᱣ ᱛᱟᱦᱮᱱᱟ᱾ ᱢᱮᱱᱠᱷᱟᱱ ᱮᱱᱛᱮ ᱨᱮᱦᱚᱸ ᱟᱹᱰᱤᱜᱟᱱ ᱴᱚᱴᱷᱟ ᱨᱮᱫᱚ ᱠᱟᱹᱛᱤᱠ ᱪᱟᱸᱫᱚ ᱢᱩᱞᱩᱜ ᱠᱷᱚᱱᱟᱜ ᱠᱩᱱᱟᱹᱢᱤ ᱫᱷᱟᱹᱵᱤᱡ, ᱡᱩᱫᱤ ᱵᱚᱱ ᱢᱮᱱ ᱞᱮᱠᱷᱟᱱ ᱤᱝᱨᱮᱡᱤ ᱛᱮ ᱱᱚᱵᱷᱮᱢᱵᱚᱨ ᱪᱟᱸᱫᱚ ᱠᱚᱨᱮ ᱠᱚ ᱢᱟᱱᱟᱣ ᱛᱟᱦᱮᱱᱟ᱾ ᱟᱨᱦᱚᱸ ᱟᱹᱰᱤᱜᱟᱱ ᱴᱚᱴᱷᱟ ᱨᱮᱫᱚ ᱯᱩᱥ ᱪᱟᱸᱫᱚ ᱨᱮᱠᱚ ᱢᱟᱱᱟᱣ ᱛᱟᱦᱮᱱᱟ, ᱡᱩᱫᱤ ᱵᱚᱱ ᱢᱮᱱ ᱞᱮᱠᱷᱟᱱ ᱤᱝᱨᱮᱡᱤ ᱛᱮ ᱡᱟᱱᱩᱣᱟᱨᱤ ᱪᱟᱸᱫᱚ ᱞᱮᱠᱟ ᱨᱮᱠᱚ ᱢᱟᱱᱟᱣ ᱛᱟᱦᱮᱱᱟ᱾ ᱛᱚᱵᱮ ᱱᱚᱣᱟ ᱥᱚᱦᱨᱟᱭ ᱯᱚᱨᱚᱵᱽ ᱱᱚᱣᱟ ᱥᱤᱧᱚᱛ ᱫᱤᱥᱚᱢ ᱨᱮ ᱥᱮ ᱢᱤᱫ ᱯᱚᱱᱚᱛ ᱨᱮᱦᱚᱸ ᱢᱤᱫ ᱛᱮ ᱵᱟᱵᱚᱱ ᱢᱟᱱᱟᱣᱮᱫ ᱛᱮ ᱥᱚᱨᱠᱟᱨ ᱟᱹᱰᱤ ᱮᱴᱠᱮᱴᱚᱬᱮ ᱦᱩᱭᱟᱭ ᱠᱟᱱᱟ ᱡᱮ ᱱᱚᱣᱟ ᱯᱚᱨᱚᱵᱽ ᱨᱮ ᱟᱵᱚ ᱚᱠᱟ ᱦᱤᱞᱳᱜ ᱪᱷᱩᱴᱤ ᱮᱢᱟ ᱵᱚᱱᱟ᱾ ᱮᱱᱠᱟ ᱢᱟ ᱦᱟᱸᱜ ᱡᱚᱛᱚ ᱦᱚᱲ ᱵᱚᱱ ᱵᱟᱰᱟᱭ ᱜᱮᱭᱟ ᱡᱮ ᱟᱵᱚ ᱥᱟᱱᱛᱟᱞ ᱟᱹᱫᱤᱵᱟᱹᱥᱤ ᱫᱚ ᱱᱚᱣᱟ ᱥᱤᱧᱚᱛ ᱫᱤᱥᱚᱢ ᱠᱷᱚᱱ ᱵᱟᱦᱨᱮ ᱫᱤᱥᱚᱢ ᱠᱚᱨᱮ ᱦᱚᱸ ᱢᱮᱱᱟᱜ ᱵᱚᱱ ᱜᱮᱭᱟ, ᱡᱟᱦᱟᱸ ᱫᱚ ᱱᱮᱯᱟᱞ ᱫᱤᱥᱚᱢ, ᱵᱷᱩᱴᱟᱱ ᱫᱤᱥᱚᱢ ᱟᱨ ᱚᱱᱟ ᱥᱟᱶᱛᱮ ᱵᱟᱝᱞᱟᱫᱮᱥ ᱫᱤᱥᱚᱢ, ᱱᱚᱣᱟ ᱠᱚᱨᱮ ᱦᱚᱸ ᱟᱵᱚ ᱥᱟᱱᱛᱟᱞ ᱟᱹᱫᱤᱵᱟᱹᱥᱤ ᱫᱚ ᱢᱮᱱᱟᱜ ᱠᱚᱣᱟ᱾ ᱟᱨ ᱱᱚᱣᱟ ᱥᱤᱧᱚᱛ ᱫᱤᱥᱚᱢ ᱨᱮᱫᱚ ᱟᱥᱚᱠᱟᱭᱛᱮ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ, ᱱᱚᱣᱟ ᱠᱚᱨᱮ ᱢᱮᱱᱟᱜ ᱵᱚᱱᱟ᱾ ᱢᱮᱱᱠᱷᱟᱱ ᱡᱷᱟᱲᱠᱷᱚᱸᱰ ᱯᱚᱱᱚᱛ ᱜᱮ ᱟᱹᱫᱤᱵᱟᱹᱥᱤ ᱯᱚᱱᱚᱛ ᱢᱮᱱᱛᱮ ᱫᱚ ᱵᱟᱰᱟᱭᱚᱜ ᱠᱟᱱᱟ᱾ ᱚᱱᱟ ᱛᱮᱜᱮ ᱡᱟᱹᱱᱤᱡ ᱱᱚᱣᱟ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ ᱫᱚ ᱡᱟᱦᱟᱸ 2026 ᱨᱮᱱᱟᱜ ᱪᱷᱩᱴᱤ ᱠᱮᱞᱮᱱᱰᱟᱨ ᱡᱟᱦᱟᱸᱭ ᱡᱟᱹᱨᱤ ᱠᱮᱫᱟ, ᱚᱱᱟᱨᱮ ᱡᱟᱦᱟᱸ ᱫᱚ ᱥᱟᱹᱫᱷᱤᱱ ᱢᱟᱦᱟ, ᱥᱚᱛᱚᱱᱛᱨᱚᱛᱟ ᱫᱤᱵᱚᱥ, ᱡᱟᱦᱟᱸ 15 ᱟᱜᱚᱥᱴ ᱵᱚᱱ ᱢᱟᱱᱟᱣ ᱛᱟᱦᱮᱱᱟ, ᱚᱱᱟ ᱥᱟᱶᱛᱮ ᱡᱟᱦᱟᱸ ᱫᱚ ᱟᱹᱱᱟᱹᱨᱤ ᱢᱟᱦᱟ ᱜᱚᱱᱚᱛᱚᱱᱛᱨᱚᱛᱟ ᱫᱤᱵᱚᱥ, ᱡᱟᱦᱟᱸ 26 ᱡᱟᱱᱩᱣᱟᱨᱤ ᱦᱤᱞᱳᱜ ᱵᱚᱱ ᱢᱟᱱᱟᱣ ᱛᱟᱦᱮᱱᱟ, ᱚᱱᱟ ᱥᱟᱶᱛᱮ ᱜᱟᱱᱫᱷᱤ ᱡᱚᱭᱚᱱᱛᱤ, ᱡᱟᱦᱟᱸ ᱫᱚ 2 ᱚᱠᱴᱳᱵᱚᱨ ᱦᱤᱞᱳᱜ ᱵᱚᱱ ᱢᱟᱱᱟᱣ ᱛᱟᱦᱮᱱᱟ, ᱚᱱᱟ ᱠᱚ ᱥᱟᱶᱛᱮ ᱡᱟᱦᱟᱸ ᱫᱤᱠᱩ ᱠᱚᱣᱟᱜ ᱯᱚᱨᱚᱵᱽ ᱞᱟᱹᱜᱤᱫ ᱡᱟᱦᱟᱸ ᱪᱷᱩᱴᱤ ᱡᱟᱹᱨᱤ ᱟᱠᱟᱫᱟ, ᱚᱱᱟ ᱥᱟᱶᱛᱮ ᱟᱵᱚᱣᱟᱜ ᱦᱟᱹᱛᱤ ᱞᱮᱠᱟᱱ ᱯᱚᱨᱚᱵᱽ ᱥᱚᱦᱨᱟᱭ ᱞᱟᱹᱜᱤᱫ ᱦᱚᱸ 2 ᱫᱤᱱ ᱨᱮᱱᱟᱜ ᱪᱷᱩᱴᱤ ᱡᱟᱹᱨᱤ ᱟᱠᱟᱫᱟ᱾ ᱛᱚᱵᱮ ᱫᱮᱞᱟ ᱵᱚᱱ ᱵᱟᱰᱟᱭ ᱞᱮᱜᱮ ᱡᱮ ᱱᱚᱣᱟ ᱥᱚᱦᱨᱟᱭ ᱯᱚᱨᱚᱵᱽ ᱞᱟᱹᱜᱤᱫ ᱫᱚ ᱚᱠᱟ ᱦᱤᱞᱳᱜ ᱪᱷᱩᱴᱤ ᱮᱢ ᱟᱠᱟᱱᱟ᱾ ᱛᱚ ᱡᱚᱛᱚ ᱠᱷᱚᱱ ᱞᱟᱦᱟ ᱵᱚᱱ ᱵᱟᱰᱟᱭᱟ ᱡᱮ ᱡᱟᱦᱟᱸ 2026 ᱞᱟᱹᱜᱤᱫ ᱛᱮ ᱡᱟᱦᱟᱸ ᱪᱷᱩᱴᱤ ᱠᱮᱞᱮᱱᱰᱟᱨ ᱮ ᱡᱟᱹᱨᱤ ᱠᱮᱫᱟ, ᱚᱱᱟ ᱨᱮᱫᱚ ᱛᱤᱱᱟᱹᱜ ᱨᱚᱠᱚᱢ ᱪᱷᱩᱴᱤ ᱧᱟᱢ ᱟᱠᱟᱱᱟ᱾ ᱛᱚᱵᱮ ᱱᱚᱣᱟ ᱡᱷᱟᱲᱠᱷᱚᱸᱰ ᱯᱚᱱᱚᱛ ᱨᱮ ᱡᱟᱦᱟᱸ ᱪᱷᱩᱴᱤ ᱧᱟᱢ ᱟᱠᱟᱱᱟ, ᱚᱱᱟ ᱪᱷᱩᱴᱤ ᱫᱚ ᱵᱟᱨ ᱞᱮᱠᱟᱛᱮ ᱧᱟᱢ ᱟᱠᱟᱱᱟ᱾ ᱢᱤᱫ ᱫᱚ NI act ᱠᱮ ᱛᱚᱦᱚᱛ ᱪᱷᱩᱴᱤ, NI act ᱞᱮᱠᱟᱛᱮ ᱪᱷᱩᱴᱤ, NI act leave ᱦᱚᱸ ᱟᱵᱚ ᱵᱚᱱ ᱢᱮᱱ ᱫᱟᱲᱮᱭᱟᱜᱼᱟ᱾ ᱟᱨ ᱫᱚᱥᱟᱨ ᱫᱚ ᱠᱟᱨᱭᱚᱯᱟᱞᱚᱠ ᱟᱫᱮᱥ ᱠᱮ ᱛᱚᱦᱚᱛ ᱪᱷᱩᱴᱤ, ᱠᱟᱨᱭᱚᱯᱟᱞᱚᱠ ᱟᱫᱮᱥ ᱞᱮᱠᱟᱛᱮ ᱪᱷᱩᱴᱤ, ᱮᱠᱡᱤᱠᱤᱭᱩᱴᱤᱵᱷ ᱚᱨᱰᱟᱨ ᱞᱤᱵᱷ ᱟᱵᱚ ᱵᱚᱱ ᱢᱮᱱ ᱫᱟᱲᱮᱭᱟᱜᱼᱟ᱾ ᱛᱚᱵᱮ ᱯᱟᱹᱦᱤᱞ ᱟᱵᱚ ᱵᱚᱱ ᱜᱟᱞᱢᱟᱨᱟᱣ ᱞᱟᱹᱜᱤᱫ ᱡᱟᱦᱟᱸ NI act ᱠᱮ ᱛᱚᱦᱚᱛ ᱡᱟᱦᱟᱸ ᱪᱷᱩᱴᱤ ᱠᱟᱱᱟ, ᱚᱱᱟ ᱫᱚ ᱛᱤᱱᱟᱹᱜ ᱮ ᱮᱢ ᱟᱠᱟᱱᱟ᱾ ᱛᱚ NI act ᱞᱮᱠᱟᱛᱮ ᱪᱷᱩᱴᱤ ᱫᱚ ᱦᱟᱸᱜ 21 ᱜᱚᱴᱟᱝ ᱮ ᱮᱢ ᱟᱠᱟᱱᱟ, 21 ᱜᱚᱴᱟᱝ ᱮ ᱮᱢ ᱟᱠᱟᱱᱟ᱾ ᱛᱚᱵᱮ ᱱᱚᱰᱮ ᱡᱚᱛᱚ ᱪᱷᱩᱴᱤ ᱵᱟᱵᱚᱫ ᱛᱮᱧ ᱜᱟᱞᱢᱟᱨᱟᱣ ᱛᱟᱵᱚᱱᱟ ᱡᱮ ᱚᱠᱟ ᱦᱤᱞᱳᱜ ᱮ ᱮᱢ ᱟᱠᱟᱱᱟ᱾ ᱛᱚ ᱱᱚᱣᱟ ᱨᱮ ᱦᱟᱸᱜ ᱡᱚᱛᱚ ᱫᱷᱚᱨᱚᱢ ᱨᱮᱱ ᱦᱚᱲ ᱠᱚᱣᱟᱜ ᱡᱟᱦᱟᱸ ᱯᱚᱨᱚᱵᱽ ᱠᱟᱱᱟ, ᱚᱱᱟᱨᱮ ᱪᱷᱩᱴᱤ ᱮᱢ ᱟᱠᱟᱱᱟ᱾ ᱪᱮᱫᱟᱜ ᱥᱮ ᱱᱚᱣᱟ ᱡᱷᱟᱲᱠᱷᱚᱸᱰ ᱯᱚᱱᱚᱛ ᱨᱮᱫᱚ ᱦᱟᱸᱜ ᱟᱵᱚ ᱟᱹᱫᱤᱵᱟᱹᱥᱤ ᱥᱟᱶ ᱥᱟᱶᱛᱮ ᱮᱴᱟᱜ ᱫᱷᱚᱨᱚᱢ ᱨᱮᱱ ᱦᱚᱲ ᱦᱚᱸᱠᱚ ᱛᱟᱦᱮᱱ ᱠᱟᱱ ᱜᱮᱭᱟ᱾ ᱛᱚ ᱩᱱᱠᱩ ᱠᱚᱣᱟᱜ ᱯᱚᱨᱚᱵᱽ ᱨᱮᱦᱚᱸ ᱪᱷᱩᱴᱤ ᱮᱢ ᱟᱠᱟᱱᱟ᱾ ᱛᱚ ᱡᱚᱛᱚ ᱜᱮ ᱟᱵᱚ ᱵᱚᱱ ᱧᱮᱞᱟ᱾ ᱛᱚᱵᱮ ᱫᱮᱞᱟ ᱵᱚᱱ ᱧᱮᱞ ᱞᱮᱜᱮ᱾ ᱛᱚᱵᱮ NI act ᱞᱮᱠᱟᱛᱮ ᱡᱟᱦᱟᱸ ᱪᱷᱩᱴᱤ ᱮᱢ ᱟᱠᱟᱱᱟ, ᱚᱱᱟ ᱫᱚ ᱡᱚᱛᱚ ᱠᱷᱚᱱ ᱞᱟᱦᱟᱨᱮ ᱡᱟᱦᱟᱸ ᱪᱷᱩᱴᱤ, ᱚᱱᱟ ᱫᱚ ᱜᱚᱱᱚᱛᱚᱱᱛᱨᱚᱛᱟ ᱫᱤᱵᱚᱥ, ᱡᱟᱦᱟᱸ ᱫᱚ ᱱᱚᱣᱟ ᱫᱚ ᱟᱵᱚ ᱡᱟᱦᱟᱱ ᱫᱷᱚᱨᱚᱢ ᱥᱟᱞᱟᱜ ᱫᱚ ᱵᱟᱵᱚᱱ ᱡᱚᱯᱲᱟᱣ ᱫᱟᱲᱮᱭᱟᱜᱼᱟ᱾ ᱱᱚᱣᱟ ᱫᱚ ᱵᱷᱟᱨᱚᱛ ᱫᱤᱥᱚᱢ ᱨᱮᱱᱟᱜ ᱢᱤᱫᱴᱮᱱ ᱪᱷᱩᱴᱤ ᱠᱟᱱᱟ, ᱨᱤᱯᱟᱵᱽᱞᱤᱠ ᱰᱮ, ᱡᱟᱦᱟᱸ ᱫᱚ ᱟᱹᱱ ᱟᱹᱨᱤ ᱢᱟᱦᱟ ᱨᱮᱱᱟᱜ ᱪᱷᱩᱴᱤ᱾ ᱚᱱᱟ ᱟᱵᱚ ᱵᱚᱱ ᱵᱟᱲᱟᱭ ᱜᱮᱭᱟ 26 ᱡᱟᱱᱩᱣᱟᱨᱤ ᱦᱤᱞᱳᱜ, ᱚᱱᱟ ᱫᱚ 6 ᱢᱟᱜᱽ ᱦᱤᱞᱳᱜ ᱯᱟᱲᱟᱜ ᱠᱟᱱᱟ᱾ ᱚᱱᱟ ᱛᱟᱭᱚᱢ ᱡᱟᱦᱟᱸ ᱦᱤᱱᱫᱩ ᱠᱚᱣᱟᱜ ᱯᱚᱨᱚᱵᱽ ᱦᱳᱞᱤᱠᱟ ᱫᱚᱦᱚᱱ, ᱚᱱᱟ ᱞᱟᱹᱜᱤᱫ ᱛᱮ 3 ᱢᱟᱨᱪ ᱦᱤᱞᱳᱜ ᱮ ᱮᱢ ᱟᱠᱟᱱᱟ, 12 ᱯᱷᱟᱹᱜᱩᱱ᱾ ᱚᱱᱟ ᱛᱟᱭᱚᱢ ᱦᱳᱞᱤ ᱞᱟᱹᱜᱤᱫ ᱛᱮ, ᱡᱟᱦᱟᱸ ᱫᱚ ᱦᱤᱱᱫᱩ ᱠᱚᱣᱟᱜ ᱯᱚᱨᱚᱵᱽ ᱠᱟᱱ ᱜᱮᱭᱟ, 4 ᱢᱟᱨᱪ ᱦᱤᱞᱳᱜ, 13 ᱯᱷᱟᱹᱜᱩᱱ᱾ ᱤᱫ ᱩᱞ ᱯᱷᱤᱛᱚᱨ ᱨᱮᱱᱟᱜ ᱪᱷᱩᱴᱤ, ᱟᱨ ᱚᱱᱟ ᱦᱤᱞᱳᱜ ᱜᱮ ᱦᱩᱭᱩᱜ ᱠᱟᱱᱟ ᱦᱟᱸᱜ ᱥᱟᱨᱦᱩᱞ ᱯᱚᱨᱚᱵᱽ, ᱡᱟᱦᱟᱸ ᱫᱚ ᱢᱩᱱᱰᱟᱹ, ᱳᱨᱟᱸᱣ, ᱦᱳ ᱮᱢᱟᱱ ᱟᱹᱫᱤᱵᱟᱹᱥᱤ ᱠᱚ ᱢᱟᱱᱟᱣ ᱛᱟᱦᱮᱱᱟ, ᱡᱟᱦᱟᱸ ᱫᱚ ᱵᱟᱦᱟ ᱞᱮᱠᱟ ᱠᱚ ᱢᱟᱱᱟᱣ ᱛᱟᱦᱮᱱᱟ᱾ ᱟᱨ ᱟᱵᱚᱣᱟᱜ ᱵᱟᱦᱟ ᱦᱚᱸ ᱡᱟᱦᱟᱸ ᱠᱚᱨᱮ ᱫᱚ ᱚᱱᱟ ᱦᱤᱞᱳᱜ ᱦᱩᱭᱩᱜ ᱜᱮᱭᱟ᱾ ᱛᱚ ᱚᱱᱟ ᱫᱚ 21 ᱢᱟᱨᱪ ᱦᱤᱞᱳᱜ ᱮ ᱮᱢ ᱟᱠᱟᱱᱟ ᱚᱱᱟ ᱞᱟᱹᱜᱤᱫ ᱪᱷᱩᱴᱤ ᱫᱚ, 30 ᱯᱷᱟᱹᱜᱩᱱ᱾ ᱚᱱᱟ ᱛᱟᱭᱚᱢ ᱨᱟᱢᱱᱚᱵᱚᱢᱤ ᱯᱚᱨᱚᱵᱽ, ᱡᱟᱦᱟᱸ ᱫᱚ ᱦᱤᱱᱫᱩ ᱠᱚᱣᱟᱜ ᱯᱚᱨᱚᱵᱽ ᱠᱟᱱᱟ, ᱚᱱᱟ ᱞᱟᱹᱜᱤᱫ 26 ᱢᱟᱨᱪ, 5 ᱪᱟᱹᱛ ᱦᱤᱞᱳᱜ ᱮ ᱮᱢ ᱟᱠᱟᱱᱟ᱾ ᱚᱱᱟ ᱛᱟᱭᱚᱢ ᱢᱟᱦᱟᱵᱤᱨ ᱡᱚᱭᱚᱱᱛᱤ, ᱱᱚᱣᱟ ᱫᱚ ᱦᱟᱸᱜ ᱡᱮᱱ ᱫᱷᱚᱨᱚᱢ ᱠᱚᱣᱟᱜ ᱯᱚᱨᱚᱵᱽ ᱠᱟᱱᱟ, 31 ᱢᱟᱨᱪ ᱦᱤᱞᱳᱜ ᱮ ᱮᱢ ᱟᱠᱟᱱᱟ, 10 ᱪᱟᱹᱛ᱾ ᱜᱩᱰ ᱯᱷᱨᱟᱭᱰᱮ ᱯᱚᱨᱚᱵᱽ, ᱱᱚᱣᱟ ᱫᱚ ᱠᱨᱤᱥᱪᱟᱱ ᱠᱚᱣᱟᱜ ᱯᱚᱨᱚᱵᱽ ᱠᱟᱱᱟ ᱥᱮ ᱤᱥᱟᱹᱭ ᱠᱚᱣᱟᱜ ᱯᱚᱨᱚᱵᱽ ᱠᱟᱱᱟ, 3 ᱮᱯᱨᱤᱞ ᱦᱤᱞᱳᱜ ᱮ ᱮᱢ ᱟᱠᱟᱱᱟ, 13 ᱪᱟᱹᱛ᱾ ᱟᱢᱵᱮᱰᱠᱚᱨ ᱡᱚᱭᱚᱱᱛᱤ, ᱡᱟᱦᱟᱸᱭ ᱫᱚ ᱰᱚᱠᱴᱚᱨ ᱵᱷᱤᱢᱨᱟᱣ ᱟᱢᱵᱮᱰᱠᱚᱨ, ᱡᱟᱦᱟᱸᱭ ᱫᱚ ᱟᱵᱚᱣᱟᱜ ᱥᱚᱝᱵᱤᱫᱷᱟᱱᱮ ᱚᱞ ᱞᱮᱫᱟ, ᱡᱟᱦᱟᱸ ᱞᱮᱠᱟᱛᱮ ᱟᱵᱚ ᱦᱟᱸᱜ ᱦᱚᱠ ᱟᱹᱭᱫᱟᱹᱨᱤ ᱵᱚᱱ ᱧᱟᱢ ᱮᱫᱟ ᱵᱷᱟᱨᱚᱛ ᱥᱮ ᱥᱤᱧᱚᱛ ᱫᱤᱥᱚᱢ ᱨᱮ, ᱩᱱᱤᱭᱟᱜ ᱡᱚᱱᱚᱢ ᱢᱟᱦᱟ 14 ᱮᱯᱨᱤᱞ ᱦᱤᱞᱳᱜ ᱪᱷᱩᱴᱤ ᱮᱢ ᱟᱠᱟᱱᱟ, 24 ᱪᱟᱹᱛ᱾ ᱚᱱᱟ ᱛᱟᱭᱚᱢ ᱵᱩᱫᱽᱫᱷ ᱯᱩᱨᱱᱤᱢᱟ, ᱡᱟᱦᱟᱸ ᱦᱤᱞᱳᱜ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱦᱚᱸᱭ ᱡᱟᱱᱟᱢ ᱞᱮᱱᱟ᱾ ᱛᱚ ᱵᱩᱫᱽᱫᱷ ᱯᱩᱨᱱᱤᱢᱟ ᱥᱮ ᱯᱚᱱᱰᱤᱛ ᱨᱚᱜᱷᱩᱱᱟᱛᱷ ᱢᱩᱨᱢᱩ ᱡᱚᱱᱚᱢ ᱢᱟᱦᱟ ᱞᱟᱹᱜᱤᱫ ᱛᱮ ᱪᱷᱩᱴᱤ ᱮᱢ ᱟᱠᱟᱱᱟ 1 ᱢᱮ, 11 ᱵᱟᱹᱭᱥᱟᱹᱠᱷ᱾ ᱮᱱᱠᱟ ᱫᱚ ᱟᱵᱚ 5 ᱢᱮ ᱦᱤᱞᱳᱜ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱱᱚᱢ ᱢᱟᱦᱟ ᱵᱚᱱ ᱢᱟᱱᱟᱣ ᱛᱟᱦᱮᱱᱟ, ᱢᱮᱱᱠᱷᱟᱱ ᱩᱱᱤ ᱫᱚ ᱵᱩᱫᱽᱫᱷ ᱯᱩᱨᱱᱤᱢᱟ ᱦᱤᱞᱳᱜ ᱮ ᱡᱚᱱᱚᱢ ᱞᱮᱱᱟ᱾ ᱚᱱᱟ ᱛᱟᱭᱚᱢ ᱤᱫ ᱩᱞ ᱯᱷᱤᱛᱟᱨ, ᱵᱟᱠᱨᱤᱫ ᱞᱟᱹᱜᱤᱫ ᱛᱮ ᱡᱚᱞᱦᱟ ᱠᱚᱣᱟᱜ ᱯᱚᱨᱚᱵᱽ ᱠᱟᱱᱟ, ᱱᱚᱣᱟ ᱞᱟᱹᱜᱤᱫ ᱛᱮ 27 ᱢᱮ, 6 ᱡᱷᱮᱸᱴ ᱦᱤᱞᱳᱜ ᱪᱷᱩᱴᱤ ᱮᱢ ᱟᱠᱟᱱᱟ᱾ ᱢᱩᱦᱨᱚᱢ ᱞᱟᱹᱜᱤᱫ ᱛᱮ, ᱡᱟᱦᱟᱸ ᱫᱚ ᱡᱚᱞᱦᱟ ᱥᱮ ᱤᱥᱞᱟᱢ ᱫᱷᱚᱨᱚᱢ ᱢᱟᱱᱟᱣ ᱠᱚᱣᱟᱜ ᱯᱚᱨᱚᱵᱽ ᱠᱟᱱ ᱜᱮᱭᱟ, 26 ᱡᱩᱱ ᱦᱤᱞᱳᱜ, 5 ᱟᱥᱟᱲ ᱦᱤᱞᱳᱜ ᱪᱷᱩᱴᱤ ᱮᱢ ᱟᱠᱟᱱᱟ᱾ ᱟᱨ ᱚᱱᱟ ᱛᱟᱭᱚᱢ ᱥᱚᱛᱚᱱᱛᱨᱚᱛᱟ ᱫᱤᱵᱚᱥ, ᱱᱚᱣᱟ ᱢᱟᱦᱟ ᱵᱷᱟᱨᱚᱛ ᱫᱤᱥᱚᱢ ᱨᱮᱱᱟᱜ ᱯᱚᱨᱚᱵᱽ ᱵᱚᱱ ᱢᱮᱱ ᱫᱟᱲᱮᱭᱟᱜᱼᱟ, ᱥᱟᱹᱫᱷᱤᱱ ᱢᱟᱦᱟ, ᱤᱱᱰᱤᱯᱮᱱᱰᱮᱱᱥ ᱰᱮ ᱞᱟᱹᱜᱤᱫ ᱛᱮ 15 ᱟᱜᱚᱥᱴ ᱦᱤᱞᱳᱜ, ᱚᱱᱟ ᱢᱟᱵᱚᱱ ᱵᱟᱲᱟᱭ ᱜᱮ, 24 ᱥᱨᱟᱵᱚᱱ ᱦᱤᱞᱳᱜ, ᱩᱱ ᱦᱤᱞᱳᱜ ᱦᱚᱸ ᱪᱷᱩᱴᱤ ᱧᱟᱢ ᱟᱠᱟᱱᱟ᱾ ᱢᱤᱞᱟᱫ ᱩᱱ ᱱᱚᱵᱤ, ᱢᱩᱦᱚᱢᱢᱚᱫ ᱯᱮᱜᱚᱢᱵᱚᱨ, ᱡᱟᱦᱟᱸᱭ ᱫᱚ ᱢᱩᱥᱞᱤᱢ ᱫᱷᱚᱨᱚᱢᱟᱜ ᱡᱟᱦᱟᱸᱭ ᱮᱛᱚᱦᱚᱵ ᱞᱮᱫᱼᱟ, ᱩᱱᱤᱭᱟᱜ ᱡᱚᱱᱚᱢ ᱢᱟᱦᱟ ᱨᱮ ᱪᱷᱩᱴᱤ ᱮᱢ ᱟᱠᱟᱱᱟ 26 ᱟᱜᱚᱥᱴ, 4 ᱵᱷᱟᱫᱚᱨ ᱦᱤᱞᱳᱜ᱾ ᱚᱱᱠᱟᱜᱮ ᱡᱚᱱᱢᱟᱥᱴᱚᱢᱤ, ᱡᱟᱦᱟᱸ ᱫᱚ ᱦᱤᱱᱫᱩ ᱠᱚᱣᱟᱜ ᱯᱚᱨᱚᱵᱽ ᱠᱟᱱᱟ, 4 ᱥᱤᱛᱚᱢᱵᱚᱨ ᱦᱤᱞᱳᱜ ᱪᱷᱩᱴᱤ ᱮᱢ ᱟᱠᱟᱱᱟ, 13 ᱵᱷᱟᱫᱚᱨ᱾ ᱠᱚᱨᱚᱢ ᱯᱩᱡᱟ, ᱠᱟᱨᱢᱟ ᱯᱩᱡᱟᱹ ᱞᱟᱹᱜᱤᱫ ᱪᱷᱩᱴᱤ 22 ᱥᱤᱛᱚᱢᱵᱚᱨ ᱦᱤᱞᱳᱜ ᱮ ᱮᱢ ᱟᱠᱟᱱᱟ, 31 ᱵᱷᱟᱫᱚᱨ, ᱡᱟᱦᱟᱸ ᱫᱚ ᱟᱵᱚ ᱥᱟᱱᱛᱟᱞ ᱟᱹᱫᱤᱵᱟᱹᱥᱤ ᱦᱚᱸᱵᱚᱱ ᱢᱟᱱᱟᱣᱮᱫ ᱜᱮᱭᱟ ᱡᱟᱦᱟᱸ ᱠᱚᱨᱮ, ᱟᱨ ᱚᱱᱟ ᱥᱟᱶᱛᱮ ᱦᱳ ᱢᱩᱱᱰᱟᱹ ᱟᱹᱫᱤᱵᱟᱹᱥᱤ ᱠᱚ ᱢᱟᱱᱟᱣ ᱛᱟᱦᱮᱱᱟ᱾ ᱜᱟᱱᱫᱷᱤ ᱡᱚᱭᱚᱱᱛᱤ, ᱢᱚᱦᱟᱛᱢᱟ ᱜᱟᱱᱫᱷᱤ ᱦᱟᱲᱟᱢ ᱡᱟᱦᱟᱸᱭ ᱛᱟᱦᱮᱸ ᱠᱟᱱᱟ, ᱩᱱᱤᱭᱟᱜ ᱡᱚᱱᱚᱢ ᱢᱟᱦᱟ ᱦᱤᱞᱳᱜ ᱪᱷᱩᱴᱤ ᱮᱢ ᱠᱟᱱᱟ 2 ᱚᱠᱴᱳᱵᱚᱨ, 10 ᱟᱥᱤᱱ᱾ ᱢᱟᱦᱟ ᱚᱥᱴᱚᱢᱤ, ᱡᱟᱦᱟᱸ ᱫᱚ ᱫᱩᱨᱜᱟᱹ ᱯᱩᱡᱟᱹ, ᱦᱤᱱᱫᱩ ᱠᱚᱣᱟᱜ ᱯᱚᱨᱚᱵᱽ, ᱱᱚᱣᱟ ᱫᱩᱨᱜᱟᱹ ᱯᱩᱡᱟᱹ ᱞᱟᱹᱜᱤᱫ ᱛᱮᱫᱚ 19 ᱚᱠᱴᱳᱵᱚᱨ ᱦᱤᱞᱳᱜ 27 ᱟᱹᱥᱤᱱ ᱨᱮ ᱪᱷᱩᱴᱤ ᱮᱢ ᱟᱠᱟᱱᱟ᱾ ᱟᱨ ᱢᱟᱦᱟᱱᱚᱵᱚᱢᱤ ᱟᱨ ᱵᱤᱡᱚᱭᱟ ᱫᱚᱥᱢᱤ, ᱡᱟᱦᱟᱸ ᱫᱚ ᱫᱩᱨᱜᱟᱹ ᱯᱩᱡᱟᱹ ᱨᱮᱱᱟᱜ ᱢᱩᱪᱟᱹᱫ, 20 ᱚᱠᱴᱳᱵᱚᱨ ᱦᱤᱞᱳᱜ ᱪᱷᱩᱴᱤ ᱮᱢ ᱠᱟᱱᱟ, 28 ᱟᱹᱥᱤᱱ, ᱢᱟᱱᱮ 2 ᱫᱤᱱ ᱨᱮᱱᱟᱜ ᱪᱷᱩᱴᱤ ᱫᱩᱨᱜᱟᱹ ᱯᱩᱡᱟᱹ ᱨᱮ, 19 ᱚᱠᱴᱳᱵᱚᱨ ᱟᱨ 20 ᱚᱠᱴᱳᱵᱚᱨ᱾ ᱪᱷᱚᱴ ᱯᱚᱨᱚᱵᱽ ᱞᱟᱹᱜᱤᱫ ᱛᱮ, ᱡᱟᱦᱟᱸ ᱫᱚ ᱟᱥᱚᱠᱟᱭᱛᱮ ᱵᱤᱦᱟᱨ ᱨᱮᱱᱟᱜ ᱯᱚᱨᱚᱵᱽ ᱠᱟᱱᱟ, ᱢᱮᱱᱠᱷᱟᱱ ᱡᱷᱟᱲᱠᱷᱚᱸᱰ ᱨᱮᱦᱚᱸ ᱫᱤᱠᱩ ᱠᱚᱠᱚ ᱢᱟᱱᱟᱣᱮᱫ ᱜᱮᱭᱟ᱾ ᱛᱚ ᱚᱱᱟ ᱞᱟᱹᱜᱤᱫ ᱛᱮ 16 ᱱᱚᱵᱷᱮᱢᱵᱚᱨ ᱦᱤᱞᱳᱜ ᱪᱷᱩᱴᱤ ᱮᱢ ᱠᱟᱱᱟ, 25 ᱠᱟᱨᱛᱤᱠ ᱦᱤᱞᱳᱜ᱾ ᱜᱩᱨᱩ ᱱᱟᱱᱚᱠ ᱡᱚᱭᱚᱱᱛᱤ, ᱡᱟᱦᱟᱸᱭ ᱫᱚ ᱥᱤᱠᱷ ᱠᱚᱣᱟᱜ, ᱱᱚᱣᱟ ᱫᱚ ᱡᱟᱦᱟᱸᱭ ᱥᱤᱠᱷ ᱫᱷᱚᱨᱚᱢ ᱡᱟᱦᱟᱸᱭ ᱮᱛᱚᱦᱚᱵ ᱞᱮᱜᱼᱟ, ᱟᱵᱚ ᱵᱚᱱ ᱢᱮᱱ ᱫᱟᱲᱮᱭᱟᱜᱼᱟ ᱥᱤᱠᱷ ᱠᱚᱣᱟᱜ ᱯᱚᱨᱚᱵᱽ ᱨᱮ ᱪᱷᱩᱴᱤ ᱮᱢ ᱠᱟᱱᱟ 24 ᱚᱠᱴᱳᱵᱚᱨ ᱦᱤᱞᱳᱜ, 3 ᱟᱜᱷᱟᱲ᱾ ᱠᱨᱤᱥᱢᱟᱥ ᱞᱟᱹᱜᱤᱫ ᱛᱮ ᱪᱷᱩᱴᱤ ᱮᱢ ᱠᱟᱱᱟ, ᱡᱟᱦᱟᱸ ᱫᱚ ᱱᱚᱣᱟ ᱫᱚ ᱵᱟᱲᱟ ᱫᱤᱱ ᱦᱚᱸᱠᱚ ᱢᱮᱛᱟᱜᱼᱟ, ᱤᱥᱟᱹᱭ ᱫᱷᱚᱨᱚᱢ ᱨᱮᱱ ᱦᱚᱲ, ᱩᱱᱠᱩ ᱞᱟᱹᱜᱤᱫ ᱛᱮ 25 ᱰᱤᱥᱮᱢᱵᱚᱨ ᱦᱤᱞᱳᱜ ᱪᱷᱩᱴᱤ ᱮᱢ ᱠᱟᱱᱟ, 4 ᱯᱩᱥ ᱦᱤᱞᱳᱜ᱾ ᱛᱚ ᱱᱚᱣᱟ ᱫᱚ ᱦᱩᱭᱱᱟ 21ᱴᱤ ᱪᱷᱩᱴᱤ, 21 ᱜᱚᱴᱟᱝ ᱪᱷᱩᱴᱤ, ᱡᱟᱦᱟᱸ ᱫᱚ NI act ᱠᱮ ᱛᱟᱦᱟᱛ ᱪᱷᱩᱴᱤ ᱵᱚᱱ ᱢᱮᱛᱟᱜ ᱠᱟᱱᱟ᱾ ᱛᱚ ᱱᱤᱛᱚᱜ ᱟᱵᱚ ᱵᱚᱱ ᱧᱮᱞᱟ ᱡᱟᱦᱟᱸ ᱠᱟᱨᱭᱚᱯᱟᱞᱚᱠ ᱟᱫᱮᱥ ᱠᱮ ᱛᱟᱦᱟᱛ ᱪᱷᱩᱴᱤ ᱡᱟᱦᱟᱸ ᱠᱟᱱᱟ, ᱡᱟᱦᱟᱸ ᱫᱚ ᱮᱠᱡᱤᱠᱤᱭᱩᱴᱤᱵᱷ ᱚᱨᱰᱟᱨ ᱞᱤᱵᱷ, ᱚᱱᱟ ᱪᱷᱩᱴᱤ ᱦᱟᱸᱜ 13ᱴᱤ ᱮᱢ ᱟᱠᱟᱱᱟ᱾ ᱛᱚᱵᱮ ᱱᱚᱰᱮ ᱦᱟᱸᱜ ᱟᱯᱮ ᱯᱮ ᱢᱮᱱᱟ ᱡᱮ ᱵᱟᱨ ᱨᱚᱠᱚᱢ ᱪᱷᱩᱴᱤᱢ ᱞᱟᱹᱭ ᱮᱫᱟ, ᱢᱤᱫᱴᱮᱱ ᱫᱚ NI act ᱠᱮ ᱛᱟᱦᱟᱛ ᱪᱷᱩᱴᱤ ᱟᱨ ᱢᱤᱫᱴᱮᱱ ᱫᱚ ᱠᱟᱨᱭᱚᱯᱟᱞᱚᱠ ᱟᱫᱮᱥ ᱠᱮ ᱛᱟᱦᱟᱛ ᱪᱷᱩᱴᱤ᱾ ᱛᱚᱵᱮ ᱵᱟᱱᱟᱨ ᱪᱷᱩᱴᱤ ᱵᱟᱵᱚᱫ ᱛᱮ ᱦᱟᱸᱜ ᱮᱴᱟᱜᱟᱜ ᱵᱷᱤᱰᱤᱭᱳ ᱨᱮ ᱯᱩᱥᱴᱟᱹᱣ ᱛᱮ ᱤᱧ ᱞᱟᱹᱭ ᱟᱵᱚᱱᱟ ᱡᱮ NI act ᱠᱮ ᱛᱟᱦᱟᱛ ᱪᱷᱩᱴᱤ ᱱᱚᱣᱟ ᱫᱚ ᱪᱮᱫ ᱠᱟᱱᱟ ᱟᱨ ᱠᱟᱨᱭᱚᱯᱟᱞᱚᱠ ᱟᱫᱮᱥ ᱠᱮ ᱛᱟᱦᱟᱛ ᱪᱷᱩᱴᱤ ᱱᱚᱣᱟ ᱫᱚ ᱪᱮᱫ ᱠᱟᱱᱟ, ᱟᱨ NI act ᱪᱷᱩᱴᱤ ᱫᱚ ᱪᱮᱫ ᱦᱩᱭᱩᱜᱼᱟ ᱟᱨ ᱠᱟᱨᱭᱚᱯᱟᱞᱚᱠ ᱟᱫᱮᱥ ᱱᱚᱣᱟ ᱪᱷᱩᱴᱤ ᱨᱮᱫᱚ ᱪᱮᱫ ᱦᱩᱭᱩᱜᱼᱟ᱾ ᱛᱚ ᱠᱟᱨᱭᱚᱯᱟᱞᱚᱠ ᱟᱫᱮᱥ ᱠᱮ ᱛᱟᱦᱟᱛ ᱡᱟᱦᱟᱸ ᱪᱷᱩᱴᱤ ᱠᱟᱱᱟ, ᱚᱱᱟ ᱫᱚ 13ᱴᱤ ᱪᱷᱩᱴᱤ ᱮᱢ ᱠᱟᱱᱟ᱾ ᱚᱱᱟ ᱫᱚ ᱦᱟᱸᱜ ᱯᱟᱹᱦᱤᱞ ᱪᱷᱩᱴᱤ ᱫᱚ ᱥᱚᱦᱨᱟᱭ ᱯᱚᱨᱚᱵᱽ ᱞᱟᱹᱜᱤᱫ ᱛᱮ, ᱟᱵᱚᱣᱟᱜ ᱥᱚᱦᱨᱟᱭ ᱯᱚᱨᱚᱵᱽ ᱞᱟᱹᱜᱤᱫ ᱛᱮ ᱮᱢ ᱟᱠᱟᱱᱟ᱾ ᱟᱨ ᱚᱱᱟ ᱫᱚ 22 ᱯᱩᱥ ᱦᱤᱞᱳᱜ ᱮ ᱮᱢ ᱟᱠᱟᱱᱟ, ᱡᱟᱦᱟᱸ ᱫᱚ 12 ᱡᱟᱱᱩᱣᱟᱨᱤ, ᱤᱝᱨᱮᱡᱤ ᱛᱮ ᱡᱩᱫᱤ ᱵᱚᱱ ᱢᱮᱱ ᱞᱮᱠᱷᱟᱱ 12 ᱡᱟᱱᱩᱣᱟᱨᱤ᱾ ᱟᱨ ᱥᱚᱦᱨᱟᱭ ᱯᱚᱨᱚᱵᱽ ᱞᱟᱹᱜᱤᱫ ᱛᱮᱜᱮ ᱦᱟᱸᱜ 2 ᱫᱤᱱ ᱪᱷᱩᱴᱤ ᱮᱢ ᱠᱟᱱᱟ᱾ ᱫᱚᱥᱟᱨ ᱪᱷᱩᱴᱤ ᱫᱚ ᱚᱱᱟ ᱫᱚᱥᱟᱨ ᱦᱤᱞᱳᱜ ᱜᱮ 23 ᱯᱩᱥ ᱦᱤᱞᱳᱜ, ᱡᱟᱦᱟᱸ ᱫᱚ ᱥᱚᱦᱨᱟᱭ ᱠᱷᱩᱱᱴᱟᱹᱣ ᱧᱩᱛᱩᱢ ᱛᱮ ᱪᱷᱩᱴᱤ ᱮᱢ ᱠᱟᱱᱟ 13 ᱡᱟᱱᱩᱣᱟᱨᱤ ᱦᱤᱞᱳᱜ᱾ ᱛᱚ 2 ᱫᱤᱱ ᱱᱚᱰᱮ ᱥᱚᱦᱨᱟᱭ ᱯᱚᱨᱚᱵᱽ ᱞᱟᱹᱜᱤᱫ ᱪᱷᱩᱴᱤ ᱮᱢ ᱠᱟᱱᱟ, ᱢᱤᱫ ᱫᱚ 12 ᱡᱟᱱᱩᱣᱟᱨᱤ ᱟᱨ ᱢᱤᱫ ᱫᱚ 13 ᱡᱟᱱᱩᱣᱟᱨᱤ, 22 ᱯᱩᱥ ᱟᱨ 23 ᱯᱩᱥ᱾ ᱟᱨ ᱚᱱᱟ ᱠᱷᱚᱱ ᱟᱨᱦᱚᱸ ᱛᱮᱥᱟᱨ ᱫᱤᱱ ᱦᱟᱸᱜ ᱪᱷᱩᱴᱤ ᱦᱚᱸᱭ ᱮᱢ ᱠᱟᱱᱟ, 14 ᱡᱟᱱᱩᱣᱟᱨᱤ ᱦᱚᱸ, 24 ᱯᱩᱥ ᱨᱮᱦᱚᱸ᱾ ᱚᱱᱟ ᱫᱚ ᱢᱚᱠᱚᱨ ᱥᱚᱝᱠᱨᱟᱱᱛᱤ, ᱡᱟᱦᱟᱸ ᱫᱚ ᱫᱤᱠᱩ ᱠᱚ ᱢᱟᱱᱟᱣ ᱛᱟᱦᱮᱸᱜᱼᱟ ᱢᱚᱠᱚᱨ ᱥᱚᱝᱠᱨᱟᱱᱛᱤ᱾ ᱟᱨ ᱟᱵᱚ ᱩᱱ ᱦᱤᱞᱳᱜ ᱜᱮ ᱱᱚᱣᱟ ᱥᱟᱱᱛᱷᱟᱞ ᱯᱟᱨᱜᱟᱱᱟ ᱟᱨ ᱱᱚᱣᱟ ᱮᱨᱤᱭᱟ ᱥᱮᱫ ᱫᱚ ᱥᱟᱠᱨᱟᱛ ᱦᱚᱸᱵᱚᱱ ᱢᱟᱱᱟᱣᱟ᱾ ᱛᱚ ᱚᱱᱟ ᱞᱟᱹᱜᱤᱫ ᱛᱮ 24 ᱯᱩᱥ ᱦᱤᱞᱳᱜ ᱦᱚᱸ ᱪᱷᱩᱴᱤ ᱮᱢ ᱟᱠᱟᱱᱟ, ᱢᱟᱱᱮ 12, 13, 14 ᱡᱟᱱᱩᱣᱟᱨᱤ ᱱᱚᱰᱮ ᱫᱚ ᱪᱷᱩᱴᱤ ᱜᱮ ᱛᱟᱦᱮᱱᱟ᱾ ᱥᱩᱵᱷᱟᱥ ᱪᱚᱱᱫᱨᱚ ᱵᱳᱥᱟᱜ ᱡᱚᱭᱚᱱᱛᱤ, ᱡᱟᱦᱟᱸ ᱫᱚ ᱵᱷᱟᱨᱚᱛ ᱫᱤᱥᱚᱢ ᱨᱮᱱ ᱢᱤᱫᱴᱮᱱ ᱞᱟᱹᱲᱦᱟᱹᱣᱟᱱᱟ ᱦᱚᱲᱮ ᱛᱟᱦᱮᱸ ᱠᱟᱱᱟ᱾ ᱟᱨ ᱚᱱᱟ ᱥᱟᱶᱛᱮ ᱵᱟᱥᱚᱱᱛ ᱯᱚᱧᱪᱚᱢᱤ, ᱚᱱᱟ ᱦᱤᱞᱳᱜ, ᱚᱱᱟ ᱞᱟᱹᱜᱤᱫ ᱛᱮ ᱪᱷᱩᱴᱤ ᱮᱢ ᱟᱠᱟᱱᱟ 23 ᱡᱟᱱᱩᱣᱟᱨᱤ, 3 ᱢᱟᱜᱽ ᱨᱮ᱾ ᱢᱚᱡᱽᱫᱩᱨ ᱫᱤᱵᱚᱥ ᱞᱟᱹᱜᱤᱫ ᱛᱮ, ᱡᱟᱦᱟᱸ ᱫᱚ ᱞᱮᱵᱚᱨ ᱢᱟᱦᱟ ᱞᱟᱹᱜᱤᱫ ᱛᱮ ᱪᱷᱩᱴᱤ ᱮᱢ ᱟᱠᱟᱱᱟ 1 ᱢᱮ, 11 ᱵᱟᱹᱭᱥᱟᱹᱠᱷ᱾ ᱟᱨ ᱚᱱᱟ ᱥᱟᱶᱛᱮ ᱡᱟᱦᱟᱸ ᱫᱚ ᱥᱟᱱᱛᱷᱟᱞ ᱯᱟᱨᱜᱟᱱᱟ ᱟᱨ ᱚᱱᱟ ᱥᱟᱶᱛᱮ ᱡᱟᱦᱟᱸ ᱠᱚᱨᱮ ᱜᱮ ᱥᱟᱱᱛᱟᱞ ᱢᱮᱱᱟᱜ ᱵᱚᱱᱟ ᱟᱹᱫᱤᱵᱟᱹᱥᱤ, ᱚᱸᱰᱮ ᱡᱟᱦᱟᱸ ᱟᱹᱰᱤ ᱡᱚᱢᱚᱠ ᱥᱚᱢᱚᱠ ᱡᱟᱦᱟᱸ ᱵᱚᱱ ᱢᱟᱱᱟᱣ ᱛᱟᱦᱮᱱᱟ, ᱡᱟᱦᱟᱸ ᱫᱚ ᱦᱩᱞ ᱢᱟᱦᱟ, ᱦᱩᱞ ᱢᱟᱦᱟ ᱞᱟᱹᱜᱤᱫ ᱛᱮ 30 ᱡᱩᱱ ᱦᱤᱞᱳᱜ ᱦᱚᱸ ᱪᱷᱩᱴᱤ ᱜᱮ ᱛᱟᱦᱮᱱᱟ, ᱡᱚᱛᱚ ᱚᱯᱷᱤᱥ ᱠᱚ ᱵᱚᱱᱫ ᱜᱮ ᱛᱟᱦᱮᱱᱟ᱾ ᱛᱚ ᱚᱱᱟ ᱫᱚ 9 ᱟᱥᱟᱲ ᱦᱤᱞᱳᱜ ᱪᱷᱩᱴᱤ ᱮᱢ ᱠᱟᱱᱟ, ᱥᱮ 30 ᱡᱩᱱ᱾ ᱨᱚᱛᱷ ᱭᱟᱛᱨᱟ ᱞᱟᱹᱜᱤᱫ ᱛᱮ ᱪᱷᱩᱴᱤ ᱮᱢ ᱠᱟᱱᱟ 16 ᱡᱩᱞᱟᱭ, 25 ᱟᱥᱟᱲ ᱨᱮ᱾ ᱨᱟᱠᱷᱟ ᱵᱚᱱᱫᱷᱚᱱ ᱞᱟᱹᱜᱤᱫ ᱛᱮ ᱪᱷᱩᱴᱤ ᱮᱢ ᱠᱟᱱᱟ 28 ᱟᱜᱚᱥᱴ, 6 ᱵᱷᱟᱫᱚᱨ ᱨᱮ᱾ ᱟᱨ ᱜᱚᱱᱮᱥ ᱪᱚᱛᱩᱨᱛᱷᱤ ᱞᱟᱹᱜᱤᱫ ᱛᱮ ᱪᱷᱩᱴᱤ ᱮᱢ ᱠᱟᱱᱟ 14 ᱥᱤᱛᱚᱢᱵᱚᱨ, 23 ᱵᱷᱟᱫᱚᱨ ᱨᱮ᱾ ᱚᱱᱠᱟᱜᱮ ᱵᱤᱥᱠᱚᱨᱢᱟ ᱯᱩᱡᱟᱹ ᱞᱟᱹᱜᱤᱫ ᱛᱮ ᱪᱷᱩᱴᱤ ᱮᱢ ᱠᱟᱱᱟ 17 ᱥᱤᱛᱚᱢᱵᱚᱨ, 26 ᱵᱷᱟᱫᱚᱨ ᱨᱮ᱾ ᱟᱨ ᱠᱟᱨᱢᱟ ᱯᱩᱡᱟᱹ ᱞᱟᱹᱜᱤᱫ ᱛᱮ ᱯᱷᱩᱞᱠᱷᱚᱥᱤ, ᱠᱟᱨᱢᱟ ᱯᱩᱡᱟᱹ ᱦᱟᱱᱟ ᱫᱚ ᱛᱟᱦᱮᱸ ᱠᱟᱱᱟ, ᱮᱠᱮᱱ ᱠᱟᱨᱢᱟ ᱯᱩᱡᱟᱹ ᱠᱚ ᱚᱞ ᱟᱠᱟᱫ ᱛᱟᱦᱮᱱᱟ, ᱚᱱᱟ ᱫᱚ 22 ᱥᱤᱛᱚᱢᱵᱚᱨ, ᱟᱨ ᱱᱚᱣᱟ ᱫᱚ 23 ᱥᱤᱛᱚᱢᱵᱚᱨ ᱯᱷᱩᱞᱠᱷᱚᱥᱤ 1 ᱟᱹᱥᱤᱱ ᱦᱤᱞᱳᱜ ᱪᱷᱩᱴᱤ ᱮᱢ ᱠᱟᱱᱟ᱾ ᱚᱱᱠᱟᱜᱮ ᱜᱚᱵᱚᱨᱫᱷᱚᱱ ᱯᱩᱡᱟᱹ ᱞᱟᱹᱜᱤᱫ ᱛᱮ ᱪᱷᱩᱴᱤ ᱮᱢ ᱠᱟᱱᱟ 9 ᱱᱚᱵᱷᱮᱢᱵᱚᱨ, 18 ᱠᱟᱨᱛᱤᱠ᱾ ᱟᱨ ᱵᱷᱟᱭᱭᱟ ᱫᱩᱡ ᱪᱤᱛᱨᱚᱜᱩᱯᱛ ᱯᱩᱡᱟ ᱞᱟᱹᱜᱤᱫ ᱛᱮ ᱪᱷᱩᱴᱤ ᱮᱢ ᱠᱟᱱᱟ 11 ᱱᱚᱵᱷᱮᱢᱵᱚᱨ, 20 ᱠᱟᱨᱛᱤᱠ᱾ ᱛᱚ ᱱᱚᱰᱮ ᱵᱚᱱ ᱧᱮᱞ ᱠᱮᱜᱼᱟ ᱦᱟᱸᱜ, ᱠᱟᱨᱢᱟ ᱯᱩᱡᱟᱹ ᱞᱟᱹᱜᱤᱫ ᱛᱮ ᱵᱟᱨ ᱫᱤᱱ ᱪᱷᱩᱴᱤ ᱮᱢ ᱠᱟᱱᱟ, ᱢᱤᱫ ᱫᱚ 22 ᱥᱤᱛᱚᱢᱵᱚᱨ ᱟᱨ ᱢᱤᱫ ᱫᱚ 23 ᱥᱤᱛᱚᱢᱵᱚᱨ᱾ ᱟᱨ ᱱᱚᱰᱮ ᱡᱟᱦᱟᱸ ᱵᱚᱱ ᱜᱟᱞᱢᱟᱨᱟᱜ ᱠᱟᱱ ᱛᱟᱦᱮᱱᱟ ᱮᱛᱚᱦᱚᱵ ᱠᱷᱚᱱ, ᱡᱟᱦᱟᱸ ᱫᱚ ᱥᱚᱦᱨᱟᱭ ᱯᱚᱨᱚᱵᱽ, ᱥᱚᱦᱨᱟᱭ ᱯᱚᱨᱚᱵᱽ ᱞᱟᱹᱜᱤᱫ ᱛᱮᱫᱚ ᱵᱟᱨ ᱫᱤᱱ ᱪᱷᱩᱴᱤ ᱱᱚᱣᱟ ᱞᱟᱹᱜᱤᱫ ᱦᱚᱸ ᱮᱢ ᱟᱠᱟᱱᱟ, ᱢᱤᱫ ᱫᱚ 12 ᱡᱟᱱᱩᱣᱟᱨᱤ ᱟᱨ ᱢᱤᱫ ᱫᱚ 13 ᱡᱟᱱᱩᱣᱟᱨᱤ, 22 ᱯᱩᱥ ᱟᱨ 23 ᱯᱩᱥ᱾ ᱢᱮᱱᱠᱷᱟᱱ 24 ᱯᱩᱥ ᱦᱚᱸ ᱵᱚᱱᱫᱚ ᱜᱮ ᱛᱟᱦᱮᱱᱟ, ᱡᱟᱦᱟᱸ ᱫᱚ ᱥᱟᱠᱨᱟᱛ ᱧᱩᱛᱩᱢ ᱛᱮ, ᱡᱟᱦᱟᱸ ᱫᱚ ᱫᱤᱠᱩ ᱠᱚ ᱢᱚᱠᱚᱨ ᱥᱚᱝᱠᱨᱟᱱᱛᱤ ᱠᱚ ᱢᱟᱱᱟᱣ ᱛᱟᱦᱮᱸᱫ, ᱟᱵᱚ ᱫᱚ ᱥᱟᱱᱛᱟᱞ ᱯᱟᱨᱜᱟᱱᱟ ᱴᱚᱴᱷᱟ ᱨᱮᱫᱚ ᱥᱟᱠᱨᱟᱛ ᱵᱚᱱ ᱢᱟᱱᱟᱣ ᱛᱟᱦᱮᱱᱟ᱾ ᱛᱚᱵᱮ ᱱᱚᱜᱼᱚ ᱱᱚᱝᱠᱟ ᱵᱚᱱ ᱜᱟᱞᱢᱟᱨᱟᱣ ᱠᱮᱜᱼᱟ ᱡᱮ ᱡᱟᱦᱟᱸ ᱫᱚ ᱡᱷᱟᱲᱠᱷᱚᱸᱰ ᱥᱚᱨᱠᱟᱨ ᱡᱟᱦᱟᱸ ᱪᱷᱩᱴᱤ ᱮᱢ ᱟᱠᱟᱱᱟ, ᱛᱚ ᱴᱳᱴᱟᱞ ᱪᱷᱩᱴᱤ ᱦᱟᱸᱜ 34 ᱴᱤ ᱪᱷᱩᱴᱤ, 34 ᱴᱤ ᱪᱷᱩᱴᱤ ᱱᱚᱰᱮ ᱦᱟᱸᱜ, 34 ᱢᱟᱦᱟ ᱡᱷᱟᱲᱠᱷᱚᱸᱰ ᱯᱚᱱᱚᱛ ᱨᱮ ᱡᱟᱦᱟᱸ ᱥᱚᱨᱠᱟᱨᱤ ᱠᱚᱨᱢᱪᱟᱨᱤ ᱠᱟᱱᱟ ᱠᱚ, ᱥᱚᱨᱠᱟᱨᱤ ᱚᱯᱷᱤᱥ ᱠᱚᱨᱮ ᱡᱟᱦᱟᱸᱭ ᱠᱚ ᱠᱟᱹᱢᱤᱭᱟ, ᱥᱮ ᱡᱟᱦᱟᱸᱭ ᱥᱚᱨᱠᱟᱨᱤ ᱴᱤᱪᱟᱨ ᱠᱟᱱᱟ ᱠᱚ, ᱥᱮ ᱟᱨᱦᱚᱸ ᱡᱟᱦᱟᱸ ᱜᱮ ᱥᱚᱨᱠᱟᱨ ᱥᱟᱞᱟᱜ ᱡᱚᱯᱲᱟᱣ ᱢᱮᱱᱟᱜ ᱠᱚᱣᱟ, ᱩᱱᱠᱩ ᱪᱷᱩᱴᱤ ᱠᱚ ᱧᱟᱢᱟ ᱟᱨ ᱩᱱᱠᱩ ᱟᱠᱚ ᱚᱲᱟᱜ ᱨᱮ ᱪᱟᱞᱟᱣ ᱠᱟᱛᱮ ᱱᱚᱣᱟ ᱠᱚ ᱯᱚᱨᱚᱵᱽ ᱠᱚ ᱢᱟᱱᱟᱣ ᱫᱟᱲᱮᱭᱟᱜᱼᱟ᱾ ᱥᱮ ᱩᱱ ᱦᱤᱞᱳᱜ ᱪᱷᱩᱴᱤ ᱠᱚ ᱧᱟᱢ ᱮᱫᱟ, ᱩᱱ ᱦᱤᱞᱳᱜ ᱟᱠᱚ ᱫᱚ ᱠᱟᱹᱢᱤ ᱵᱟᱝ ᱦᱩᱭᱩᱜ ᱛᱟᱠᱚᱣᱟ᱾ ᱛᱚ ᱱᱚᱜᱼᱚ ᱱᱚᱝᱠᱟ ᱵᱚᱱ ᱜᱟᱞᱢᱟᱨᱟᱣ ᱠᱮᱫᱟ᱾ ᱟᱨ ᱢᱤᱫᱴᱮᱱ ᱠᱟᱛᱷᱟ ᱯᱟᱞᱮ ᱦᱟᱸᱜ ᱟᱯᱮ ᱯᱮ ᱢᱮᱱᱟ ᱡᱮ ᱮᱴᱟᱜ ᱯᱚᱨᱚᱵᱽ ᱠᱚᱨᱮ ᱦᱚᱸ ᱪᱷᱩᱴᱤ ᱮᱢ ᱮᱱᱟ᱾ ᱛᱚ ᱱᱚᱰᱮ ᱫᱚ ᱦᱟᱸᱜ ᱦᱤᱱᱫᱩ ᱫᱷᱚᱨᱚᱢ ᱨᱮᱱ ᱦᱚᱲ ᱦᱚᱸᱠᱚ ᱛᱟᱦᱮᱱᱟ ᱟᱨ ᱢᱮᱱᱟᱜ ᱠᱚᱣᱟ, ᱥᱮ ᱢᱩᱥᱞᱤᱢ ᱫᱷᱚᱨᱚᱢ ᱨᱮᱱ ᱦᱚᱲ ᱦᱚᱸ ᱢᱮᱱᱟᱜ ᱠᱚᱣᱟ, ᱟᱨ ᱟᱵᱚ ᱟᱹᱫᱤᱵᱟᱹᱥᱤ ᱦᱚᱸ ᱢᱮᱱᱟᱜ ᱵᱚᱱᱟ᱾ ᱛᱚ ᱚᱱᱟᱛᱮ ᱡᱚᱛᱚ ᱠᱚᱣᱟᱜ ᱯᱚᱨᱚᱵᱽ ᱨᱮᱜᱮ ᱦᱟᱸᱜ ᱪᱷᱩᱴᱤ ᱠᱚ ᱮᱢ ᱟᱠᱟᱱᱟ᱾ ᱛᱚ ᱚᱱᱟ ᱨᱮᱱᱟᱜ ᱢᱟᱱᱮ ᱫᱚ ᱵᱟᱝ ᱠᱟᱱᱟ ᱡᱮ ᱟᱵᱚ ᱦᱟᱸᱜ ᱮᱴᱟᱜ ᱯᱚᱨᱚᱵᱽ ᱵᱚᱱ ᱢᱟᱱᱟᱣᱟ᱾ ᱡᱮᱢᱚᱱ ᱵᱟᱠᱨᱤᱫ ᱞᱟᱹᱜᱤᱫ ᱛᱮ ᱪᱷᱩᱴᱤ ᱮᱢ ᱟᱠᱟᱱᱟ, ᱛᱚ ᱪᱮᱫ ᱟᱵᱚ ᱵᱟᱠᱨᱤᱫ ᱵᱚᱱ ᱢᱟᱱᱟᱣᱟ? ᱵᱟᱝ ᱵᱚᱱ ᱢᱟᱱᱟᱣᱟ᱾ ᱚᱱᱟ ᱦᱤᱞᱳᱜ ᱫᱚ ᱟᱵᱚ ᱪᱷᱩᱴᱤ ᱨᱮᱵᱚᱱ ᱛᱟᱦᱮᱱᱟ, ᱢᱮᱱᱠᱷᱟᱱ ᱟᱵᱚ ᱫᱚ ᱚᱲᱟᱜ ᱨᱮᱵᱚᱱ ᱛᱟᱦᱮᱱᱟ᱾ ᱟᱨ ᱚᱱᱟ ᱫᱚ ᱢᱩᱥᱞᱟᱹ ᱠᱚᱣᱟᱜ ᱯᱚᱨᱚᱵᱽ ᱠᱟᱱᱟ, ᱩᱱᱠᱩ ᱠᱚ ᱢᱟᱱᱟᱣᱟ᱾ ᱡᱮᱢᱚᱱ ᱦᱩᱭᱱᱟ ᱫᱩᱨᱜᱟ ᱯᱩᱡᱟᱹ᱾ ᱫᱩᱨᱜᱟ ᱯᱩᱡᱟᱹ ᱫᱚ ᱫᱤᱠᱩ ᱠᱚ ᱢᱟᱱᱟᱣᱟ, ᱟᱵᱚ ᱫᱚ ᱪᱮᱫᱟᱜ ᱵᱚᱱ ᱢᱟᱱᱟᱣᱟ? ᱩᱱ ᱦᱤᱞᱳᱜ ᱫᱚ ᱟᱵᱚ ᱪᱷᱩᱴᱤ ᱨᱮᱵᱚᱱ ᱛᱟᱦᱮᱱᱟ, ᱢᱮᱱᱠᱷᱟᱱ ᱟᱵᱚ ᱫᱚ ᱡᱟᱦᱟᱸ ᱟᱵᱚᱣᱟᱜ ᱯᱚᱨᱚᱵᱽ ᱠᱟᱱᱟ, ᱚᱱᱟ ᱜᱮᱵᱚᱱ ᱢᱟᱱᱟᱣᱟ᱾ ᱪᱷᱩᱴᱤ ᱫᱚ ᱩᱱᱠᱩᱣᱟᱜ ᱯᱚᱨᱚᱵᱽ ᱠᱷᱟᱹᱛᱤᱨ ᱛᱮ ᱮᱢ ᱟᱠᱟᱱ ᱜᱮᱭᱟ, ᱪᱷᱚᱴ ᱨᱮᱦᱚᱸᱭ ᱮᱢ ᱟᱠᱟᱱ ᱜᱮᱭᱟ, ᱠᱨᱤᱥᱢᱟᱥ ᱨᱮᱦᱚᱸᱭ ᱮᱢ ᱟᱠᱟᱱ ᱜᱮᱭᱟ, ᱵᱟᱲᱟ ᱫᱤᱱ ᱦᱚᱸ᱾ ᱢᱮᱱᱠᱷᱟᱱ ᱵᱟᱲᱟ ᱫᱤᱱ ᱦᱚᱸ ᱟᱵᱚ ᱫᱚ ᱵᱟᱵᱚᱱ ᱢᱟᱱᱟᱣᱟ, ᱪᱮᱫᱟᱜ ᱥᱮ ᱟᱵᱚ ᱫᱚ ᱟᱹᱫᱤᱵᱟᱹᱥᱤ ᱠᱟᱱᱟ ᱵᱚ, ᱟᱵᱚᱣᱟᱜ ᱫᱚ ᱡᱩᱫᱟᱹ ᱜᱮ ᱯᱚᱨᱚᱵᱽ ᱢᱮᱱᱟᱜ ᱛᱟᱵᱚᱱᱟ᱾ ᱟᱯᱮ ᱴᱷᱮᱱ ᱟᱨᱫᱟᱥᱚᱜᱼᱟ ᱡᱮ ᱡᱟᱦᱟᱸᱭ ᱜᱮ ᱱᱚᱛᱮ ᱡᱟᱱᱩᱣᱟᱨᱤ ᱪᱟᱸᱫᱳ ᱨᱮ, ᱡᱟᱱᱩᱣᱟᱨᱤ ᱯᱩᱥ ᱪᱟᱸᱫᱳ ᱨᱮ ᱡᱟᱦᱟᱸᱭ ᱯᱮ ᱯᱚᱨᱚᱵᱚᱜ ᱛᱟᱦᱮᱱᱟ, ᱩᱱᱠᱩ ᱱᱤᱭᱟᱹ ᱦᱤᱞᱳᱜ ᱜᱮ ᱡᱩᱫᱤ ᱯᱮ ᱜᱚᱴᱟ ᱞᱮᱛᱟᱵᱚᱱ ᱠᱷᱟᱱ, 22 ᱯᱩᱥ, 23 ᱯᱩᱥ ᱦᱤᱞᱳᱜ, ᱛᱚᱵᱮ ᱟᱯᱮ ᱦᱚᱸ ᱟᱹᱰᱤ ᱟᱨᱟᱢ ᱛᱮ ᱢᱚᱱᱮ ᱛᱷᱤᱨ ᱠᱟᱛᱮ ᱟᱯᱮ ᱚᱲᱟᱜ ᱯᱮ ᱦᱮᱡ ᱫᱟᱲᱮᱭᱟᱜᱼᱟ ᱟᱨ ᱯᱚᱨᱚᱵᱽ ᱯᱮ ᱢᱟᱱᱟᱣ ᱫᱟᱲᱮᱭᱟᱜᱼᱟ᱾ ᱛᱚ ᱚᱱᱟ ᱤᱭᱟᱹᱛᱮ ᱜᱚᱴᱟ ᱡᱷᱟᱲᱠᱷᱚᱸᱰ ᱯᱚᱱᱚᱛ ᱨᱮᱱ ᱦᱚᱲ ᱠᱚᱴᱷᱮᱱ ᱱᱤᱭᱟᱹ ᱟᱨᱫᱟᱥ ᱢᱮᱱᱟᱜᱼᱟ, ᱥᱮ ᱟᱹᱛᱩ ᱦᱚᱲ ᱠᱚᱴᱷᱮᱱ, ᱢᱟᱹᱡᱷᱤ ᱵᱟᱵᱟ, ᱱᱟᱭᱠᱮ ᱵᱟᱵᱟ ᱟᱨ ᱡᱟᱦᱟᱸ ᱛᱤᱱᱟᱹᱜ ᱜᱮ ᱟᱹᱛᱩ ᱨᱮᱱ ᱢᱚᱬᱮ ᱦᱚᱲ ᱠᱚ ᱢᱮᱱᱟᱜ ᱯᱮ ᱛᱟᱵᱚᱱᱟ, ᱟᱯᱮ ᱴᱷᱮᱱ ᱟᱨᱫᱟᱥ ᱢᱮᱱᱟᱜᱼᱟ ᱡᱮ ᱱᱚᱣᱟ 22 ᱯᱩᱥ ᱟᱨ 23 ᱯᱩᱥ ᱨᱮ ᱜᱚᱴᱟᱭ ᱛᱟᱵᱚᱱ ᱯᱮ ᱥᱚᱦᱨᱟᱭ ᱯᱚᱨᱚᱵᱽ, ᱡᱟᱛᱮ ᱠᱤ ᱟᱯᱮ ᱟᱹᱛᱩ ᱨᱮ ᱡᱟᱦᱟᱸᱭ ᱠᱚ ᱪᱟᱹᱠᱨᱤ ᱠᱟᱱ ᱛᱟᱯᱮᱭᱟ, ᱩᱱᱠᱩ ᱦᱚᱸ ᱡᱮᱢᱚᱱ ᱦᱮᱡ ᱠᱟᱛᱮ ᱥᱚᱦᱨᱟᱭ ᱯᱚᱨᱚᱵᱽ ᱵᱮᱥ ᱛᱮᱠᱚ ᱢᱟᱱᱟᱣ ᱫᱟᱲᱮᱭᱟᱜ᱾ 12 ᱡᱟᱱᱩᱣᱟᱨᱤ ᱟᱨ 13 ᱡᱟᱱᱩᱣᱟᱨᱤ ᱦᱤᱞᱳᱜ, 12 ᱡᱟᱱᱩᱣᱟᱨᱤ ᱫᱚ ᱵᱚᱸᱜᱟ ᱦᱤᱞᱳᱜ ᱟᱨ 13 ᱡᱟᱱᱩᱣᱟᱨᱤ ᱫᱚ ᱠᱷᱩᱱᱴᱟᱹᱣ ᱦᱤᱞᱳᱜ ᱯᱟᱲᱟᱣ ᱦᱚᱪᱚᱭ ᱯᱮ᱾ ᱩᱱ ᱦᱤᱞᱳᱜ ᱯᱮ ᱯᱟᱲᱟᱣ ᱦᱚᱪᱚ ᱞᱮᱠᱷᱟᱡ, ᱱᱚᱠᱨᱤ ᱪᱟᱹᱠᱨᱤ ᱦᱚᱲ ᱦᱮᱡ ᱠᱟᱛᱮ ᱥᱚᱦᱨᱟᱭ ᱯᱚᱨᱚᱵᱽ ᱠᱚ ᱢᱟᱱᱟᱣ ᱫᱟᱲᱮᱭᱟᱜᱼᱟ ᱨᱟᱹᱥᱠᱟᱹ ᱛᱮ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱚᱠᱟ ᱞᱮᱠᱟ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ, ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾